ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱚᱨᱡᱩᱱ ᱫᱟᱫᱟ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱥᱟᱭᱠᱮᱞ ᱯᱚᱫᱚᱡᱟᱛᱨᱟ ᱥᱚᱯᱷᱚᱞ ᱠᱚᱜ ᱢᱟ᱾ ᱥᱚᱯᱷᱚᱞ ᱠᱚᱜ ᱢᱟ, ᱥᱚᱯᱷᱚᱞ ᱠᱚᱜ ᱢᱟ᱾ ᱥᱟᱭᱠᱮᱞ ᱯᱚᱫᱚᱡᱟᱛᱨᱟ ᱥᱚᱯᱷᱚᱞ ᱠᱚᱜ ᱢᱟ᱾ ᱥᱚᱯᱷᱚᱞ ᱠᱚᱜ ᱢᱟ, ᱥᱚᱯᱷᱚᱞ ᱠᱚᱜ ᱢᱟ᱾ ᱥᱟᱭᱠᱮᱞ ᱯᱚᱫᱚᱡᱟᱛᱨᱟ ᱥᱚᱯᱷᱚᱞ ᱠᱚᱜ ᱢᱟ᱾ ᱥᱚᱯᱷᱚᱞ ᱠᱚᱜ ᱢᱟ, ᱥᱚᱯᱷᱚᱞ ᱠᱚᱜ ᱢᱟ᱾ ᱡᱩᱫᱟᱹ ᱡᱩᱫᱟᱹ ᱫᱟᱹᱵᱤ ᱟᱛᱮ ᱩᱲᱤᱥᱥᱟ ᱯᱚᱱᱚᱛ ᱨᱮ ᱢᱟᱥᱟ ᱟᱨᱢᱤ ᱞᱤᱰᱟᱨ ᱚᱨᱡᱩᱱ ᱢᱩᱨᱢᱩ ᱟᱹᱭᱩᱨ ᱛᱮ ᱵᱷᱩᱵᱚᱱᱮᱥᱥᱚᱨ ᱨᱟᱡᱽᱜᱟᱲ ᱥᱟᱭᱠᱮᱞ ᱡᱟᱛᱨᱟ ᱠᱚ ᱥᱟᱯᱲᱟᱣ ᱞᱮᱫᱟ᱾ ᱦᱚᱞᱟ ᱛᱤᱨᱤᱝ ᱠᱷᱚᱱ ᱵᱷᱩᱵᱚᱱᱮᱥᱥᱚᱨ ᱨᱟᱡᱽᱜᱟᱲ ᱦᱟᱹᱵᱤᱡ 302 ᱠᱤᱞᱳᱢᱤᱴᱟᱨ ᱛᱟᱲᱟᱢ ᱛᱮ ᱥᱮᱱ ᱠᱟᱛᱮ ᱨᱟᱡᱽᱡᱚᱯᱟᱞ ᱢᱟᱱᱚᱛᱟᱱ ᱜᱚᱱᱮᱥᱤᱞᱟᱞ ᱥᱟᱞᱟᱜ ᱧᱟᱯᱟᱢ ᱠᱟᱛᱮ ᱢᱮᱢᱳᱨᱮᱱᱰᱟᱢ ᱠᱚ ᱪᱟᱞ ᱟᱠᱟᱫᱟ᱾ ᱫᱟᱹᱵᱤ ᱠᱚ ᱢᱩᱫᱽᱨᱮ ᱛᱟᱦᱮᱸ ᱠᱟᱱᱟ ᱢᱟᱹᱡᱷᱤ ᱱᱟᱭᱠᱮ ᱠᱚ ᱵᱷᱟᱛᱟ ᱮᱢ, ᱯᱚᱱᱚᱛ ᱨᱮ ᱚᱞᱪᱤᱠᱤ ᱢᱟᱹᱱᱮ ᱧᱟᱢ ᱢᱟ, ᱢᱩᱱᱰᱟᱹᱨᱤ ᱯᱟᱹᱨᱥᱤ ᱢᱟᱹᱱᱮ ᱧᱟᱢ ᱢᱟ, ᱚᱞᱪᱤᱠᱤ ᱢᱟᱪᱮᱫ ᱠᱚ ᱨᱮᱜᱩᱞᱟᱨ ᱠᱟᱹᱢᱤ ᱨᱮᱠᱚ ᱵᱟᱦᱟᱞᱤᱜ ᱢᱟ᱾ ᱪᱚᱞᱚ ᱮᱱᱠᱷᱟᱱ ᱢᱟᱥᱟ ᱟᱨᱢᱤ ᱨᱮᱱ ᱢᱟᱲᱛᱮ ᱥᱩᱛᱨᱮᱛ ᱚᱨᱡᱩᱱ ᱢᱩᱨᱢᱩ ᱪᱮᱫ ᱮ ᱢᱮᱱ ᱟᱠᱟᱫᱟ, ᱟᱸᱡᱚᱢ ᱞᱮᱜᱮ ᱵᱚᱱ᱾ ᱵᱷᱩᱵᱽᱱᱮᱥᱥᱚᱨ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ᱾ ᱟᱹᱫᱤᱵᱟᱹᱥᱤ ᱢᱩᱞᱵᱟᱹᱥᱤ ᱛᱩᱞᱩᱡ ᱳᱰᱤᱥᱟ ᱯᱚᱱᱚᱛ ᱥᱚᱨᱠᱟᱨ ᱫᱤᱱᱟᱹᱢ ᱜᱮ ᱞᱮᱛᱟᱲ ᱜᱮ ᱚᱱᱦᱮᱲᱟ ᱟᱹᱜᱩ ᱟᱠᱟᱫ᱾ ᱵᱟᱨᱚᱢᱵᱟᱨ ᱫᱟᱹᱵᱤ ᱟᱱᱫᱳᱞᱚᱱ ᱠᱟᱞᱠᱟᱞᱟᱣ ᱛᱩᱞᱩᱡ ᱨᱮᱦᱚᱸ ᱪᱮᱫ ᱦᱚᱸ ᱵᱟᱭ ᱢᱮᱫ ᱞᱩᱛᱩᱨᱟᱜ ᱠᱟᱱᱛᱮ ᱛᱤᱨᱤᱝ ᱠᱷᱚᱱ ᱵᱷᱩᱵᱽᱱᱮᱥᱚᱨ ᱨᱟᱡᱽᱵᱷᱚᱵᱚᱱ ᱛᱮ ᱟᱹᱫᱤᱵᱟᱹᱥᱤ ᱢᱩᱞᱵᱟᱹᱥᱤ ᱥᱣᱟᱵᱷᱤᱢᱟᱱ ᱥᱟᱭᱠᱮᱞ ᱡᱟᱛᱨᱟ ᱞᱮ ᱟᱨᱟᱢᱵᱷᱚ ᱟᱠᱟᱫᱼᱟ᱾ ᱟᱨ ᱛᱮᱦᱮᱧ ᱫᱚ ᱱᱚᱣᱟ ᱫᱚ ᱫᱚᱥᱟᱨ ᱫᱤᱱ ᱠᱟᱱᱟ᱾ ᱫᱚᱥᱟᱨ ᱫᱤᱱ ᱨᱮ ᱨᱟᱭᱨᱚᱝᱯᱩᱨ ᱵᱟᱡᱟᱨ ᱨᱮᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱢᱩᱴᱷᱟᱹᱱ ᱥᱟᱢᱟᱝ ᱠᱷᱚᱱ ᱱᱚᱣᱟ ᱥᱟᱭᱠᱮᱞ ᱡᱟᱛᱨᱟ ᱞᱮ ᱮᱦᱚᱵᱮᱜᱼᱟ᱾ ᱥᱟᱱᱛᱟᱲᱤ ᱵᱷᱟᱥᱟ ᱫᱚ ᱥᱤᱠᱨᱤᱛᱤ ᱯᱨᱟᱯᱛᱚ ᱵᱷᱟᱥᱟ ᱠᱟᱱᱟ᱾ 2003-04 ᱥᱟᱞ ᱨᱮ ᱥᱚᱝᱵᱤᱫᱷᱟᱱ ᱨᱮᱱᱟᱜ 8 ᱫᱷᱟᱯ ᱨᱮ ᱥᱟᱹᱢᱤᱞ ᱟᱠᱟᱱᱟ᱾ ᱵᱷᱟᱨᱚᱛ ᱥᱚᱨᱠᱟᱨᱟᱜ ᱥᱚᱝᱥᱠᱨᱤᱛᱤ ᱢᱚᱱᱛᱨᱟᱞᱚᱭ ᱚᱫᱷᱤᱱ ᱨᱮ ᱢᱮᱱᱟᱜ ᱥᱟᱦᱤᱛᱭᱚ ᱮᱠᱟᱰᱮᱢᱤ ᱯᱟᱦᱴᱟ ᱥᱮᱫ ᱠᱷᱚᱱ 2005 ᱥᱟᱞ ᱨᱮ ᱢᱟᱹᱱ ᱮ ᱧᱟᱢ ᱟᱠᱟᱫ᱾ ᱢᱮᱱᱠᱷᱟᱱ ᱟᱹᱰᱤ ᱫᱩᱠ ᱨᱮᱭᱟᱜ ᱠᱟᱛᱷᱟ ᱠᱟᱱᱟ, ᱛᱮᱦᱮᱧ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱦᱚᱸ ᱥᱟᱱᱛᱟᱲᱤ ᱵᱷᱟᱥᱟ ᱚᱠᱛᱚ ᱡᱟᱹᱱᱤ ᱢᱟᱹᱱ ᱵᱟᱭ ᱮᱢ ᱫᱟᱲᱮ ᱟᱠᱟᱫᱮᱭᱟ᱾ ᱥᱚᱝᱵᱤᱫᱷᱟᱱ ᱨᱮᱱᱟᱜ ᱫᱷᱟᱨᱟ 345 ᱤᱫᱤ ᱠᱟᱛᱮ ᱨᱟᱡᱽᱡᱚ ᱵᱤᱫᱷᱟᱱ ᱥᱚᱵᱷᱟ ᱱᱤᱭᱚᱢᱟᱵᱚᱞᱤ ᱯᱨᱚᱥᱛᱩᱛ ᱠᱟᱛᱮ ᱵᱷᱟᱥᱟ ᱫᱤᱛᱤᱭᱚ ᱨᱟᱡᱽᱵᱷᱟᱥᱟ ᱞᱮᱠᱟᱛᱮ ᱢᱟᱹᱱ ᱮ ᱮᱢ ᱫᱟᱲᱮᱭᱟᱜᱼᱟ, ᱥᱟᱶᱛᱮ ᱵᱷᱟᱥᱟ ᱢᱤᱫᱴᱤᱡ ᱥᱚᱨᱠᱟᱨᱤ ᱠᱟᱨᱡᱟᱞᱚᱭ ᱨᱮᱦᱚᱸᱭ ᱵᱮᱵᱚᱦᱟᱨ ᱫᱟᱲᱮᱭᱟᱜᱼᱟ᱾ ᱛᱮᱦᱮᱧ ᱡᱷᱟᱲᱠᱷᱚᱸᱰ, ᱟᱥᱟᱢ, ᱛᱨᱤᱯᱩᱨᱟ, ᱜᱳᱣᱟ ᱨᱟᱡᱽᱡᱚ ᱠᱚᱨᱮ ᱟᱹᱰᱤ ᱟᱭᱢᱟ ᱟᱹᱫᱤᱵᱟᱹᱥᱤ ᱵᱷᱟᱥᱟ ᱨᱟᱡᱽᱵᱷᱟᱥᱟ ᱨᱮᱱᱟᱜ ᱢᱟᱹᱱ ᱠᱚ ᱧᱟᱢ ᱟᱠᱟᱫ᱾ ᱚᱱᱟᱛᱮ ᱳᱰᱤᱥᱟ ᱨᱮᱦᱚᱸ ᱥᱟᱱᱛᱟᱲᱤ ᱦᱚ ᱢᱩᱱᱰᱟᱹᱨᱤ ᱵᱷᱟᱥᱟ ᱫᱤᱛᱤᱭᱚ ᱨᱟᱡᱽᱵᱷᱟᱥᱟ ᱨᱮᱱᱟᱜ ᱢᱟᱹᱱ ᱮᱢ ᱞᱟᱹᱜᱤᱫ ᱟᱹᱰᱤ ᱠᱮᱴᱮᱡ ᱛᱮᱞᱮ ᱫᱟᱹᱵᱤᱭᱟ᱾ ᱥᱟᱶᱛᱮ ᱢᱟᱹᱡᱷᱤ ᱯᱟᱨᱜᱟᱱᱟ ᱠᱚᱣᱟᱜ ᱡᱟᱦᱟᱸ ᱟᱵᱚᱣᱟᱜ ᱵᱤᱪᱟᱹᱨ ᱵᱮᱵᱚᱥᱛᱷᱟ ᱢᱮᱱᱟᱜᱼᱟ, ᱟᱹᱫᱤᱵᱟᱹᱥᱤ ᱠᱚᱣᱟᱜ ᱡᱟᱦᱟᱸ ᱵᱤᱪᱟᱹᱨ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ, ᱢᱟᱱᱠᱤ, ᱢᱩᱸᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱱᱩᱠᱩ ᱯᱟᱨᱚᱢᱯᱚᱨᱤᱠᱚ ᱢᱩᱠᱷᱭᱟᱹ ᱠᱚ ᱥᱚᱨᱠᱟᱨ, ᱳᱰᱤᱥᱟ ᱯᱚᱱᱚᱛ ᱥᱚᱨᱠᱟᱨ ᱥᱚᱛᱚᱱᱛᱨᱚ ᱵᱷᱚᱛᱟ ᱮᱢᱟ ᱠᱚᱢᱟ, ᱱᱚᱣᱟ ᱦᱚᱸ ᱫᱟᱹᱵᱤ ᱞᱮ ᱫᱚᱦᱚ ᱟᱠᱟᱫ᱾ ᱥᱚᱨᱠᱟᱨ ᱥᱚᱢᱟᱱ ᱠᱟᱢᱚ ᱠᱚ ᱥᱚᱢᱟᱱ ᱫᱚᱨᱢᱟ ᱠᱟᱛᱷᱟᱭ ᱞᱟᱹᱭᱟ, ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱨᱚᱲ ᱠᱟᱱᱟ᱾ ᱚᱱᱟᱛᱮ ᱛᱮᱦᱮᱧ ᱡᱩᱜᱽ ᱡᱩᱜᱽ ᱠᱷᱚᱱ ᱟᱵᱚᱣᱟᱜ ᱵᱤᱪᱟᱹᱨ ᱵᱮᱵᱚᱥᱛᱷᱟ ᱢᱮᱱᱟᱜᱼᱟ, ᱟᱹᱛᱩ ᱴᱚᱞᱟ ᱨᱮ ᱵᱤᱪᱟᱹᱨ ᱥᱟᱞᱟ ᱜᱚᱴᱟ ᱞᱟᱹᱜᱤᱫ ᱛᱮ, ᱱᱮᱭᱟᱭ ᱠᱷᱟᱹᱯᱟᱹᱨᱤᱭᱟᱹ ᱥᱟᱞᱟ ᱜᱚᱴᱟ ᱞᱟᱹᱜᱤᱫ ᱛᱮ ᱵᱤᱪᱟᱹᱨ ᱵᱮᱵᱚᱥᱛᱷᱟ ᱢᱮᱱᱟᱜᱼᱟ᱾ ᱛᱮᱦᱮᱧ ᱥᱩᱯᱨᱤᱢ ᱠᱳᱨᱴ ᱨᱤᱱᱤᱡ ᱡᱚᱡᱽ ᱠᱷᱟᱱ ᱫᱚᱨᱢᱟ ᱧᱟᱢᱮᱜᱼᱟ, ᱢᱮᱱᱠᱷᱟᱱ ᱟᱵᱚᱨᱮᱱ ᱱᱩᱠᱩ ᱢᱟᱹᱡᱷᱤ ᱯᱟᱨᱜᱟᱱᱟ ᱞᱟᱹᱜᱤᱫ ᱛᱮᱫᱚ ᱥᱚᱨᱠᱟᱨ ᱪᱮᱫ ᱦᱚᱸ ᱵᱟᱭ ᱩᱭᱦᱟᱹᱨᱮᱜᱼᱟ, ᱱᱩᱠᱩ ᱞᱟᱹᱜᱤᱫ ᱛᱮᱫᱚ ᱪᱮᱫ ᱦᱚᱸ ᱵᱟᱭ ᱵᱮᱵᱚᱥᱛᱷᱟᱭᱮᱜᱼᱟ᱾ ᱱᱩᱠᱩ ᱢᱟᱹᱱ ᱮᱢ ᱠᱟᱛᱮ ᱡᱷᱟᱲᱠᱷᱚᱸᱰ ᱥᱚᱨᱠᱟᱨ ᱱᱩᱠᱩ ᱥᱚᱛᱚᱱᱛᱨᱚ ᱵᱷᱚᱛᱟ ᱮᱢᱟ ᱠᱚ ᱠᱟᱱᱟ᱾ ᱚᱱᱟᱛᱮ ᱳᱰᱤᱥᱟ ᱨᱮᱦᱚᱸ ᱢᱟᱹᱡᱷᱤ ᱯᱟᱨᱜᱟᱱᱟ, ᱢᱟᱱᱠᱤ, ᱢᱩᱰᱟᱹ, ᱯᱟᱦᱟᱲᱤ ᱯᱨᱚᱫᱷᱟᱱ ᱠᱚ ᱥᱚᱛᱚᱱᱛᱨᱚ ᱵᱷᱚᱛᱟ ᱮᱢᱟ ᱠᱚᱢᱟ, ᱱᱚᱣᱟ ᱫᱟᱹᱵᱤ ᱦᱚᱸ ᱟᱞᱮ ᱟᱹᱰᱤ ᱠᱮᱴᱮᱡ ᱛᱮᱞᱮ ᱫᱚᱦᱚ ᱠᱟᱜᱼᱟ᱾ ᱱᱚᱣᱟ ᱞᱟᱹᱲᱦᱟᱹᱭ ᱫᱚ ᱤᱧᱟᱹᱜ ᱥᱮ ᱟᱯᱮᱭᱟᱜ ᱫᱚ ᱵᱟᱝ ᱠᱟᱱᱟ, ᱱᱚᱣᱟ ᱫᱚ ᱥᱟᱱᱟᱢ ᱦᱚᱲᱟᱜ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱵᱷᱟᱥᱟ ᱟᱨ ᱞᱤᱯᱤ ᱨᱮᱱᱟᱜ ᱢᱚᱦᱟ ᱥᱚᱝᱜᱨᱟᱢ ᱠᱟᱱᱟ᱾ ᱱᱚᱣᱟ ᱫᱚ ᱟᱹᱫᱤᱵᱟᱹᱥᱤ ᱠᱚᱣᱟᱜ ᱦᱚᱠ ᱟᱨ ᱚᱫᱷᱤᱠᱟᱨ ᱨᱮᱱᱟᱜ ᱠᱟᱛᱷᱟ ᱠᱟᱱᱟ᱾ ᱚᱱᱟᱛᱮ ᱥᱟᱱᱟᱢ ᱦᱚᱲ ᱱᱚᱣᱟ ᱞᱟᱹᱲᱦᱟᱹᱭ ᱨᱮᱵᱚᱱ ᱥᱟᱹᱢᱤᱞᱚᱜ ᱢᱟ᱾ ᱟᱨ ᱛᱮᱦᱮᱧᱟᱜ ᱫᱤᱱ ᱨᱮ ᱱᱚᱣᱟ ᱜᱮ ᱱᱤᱱᱟᱹᱜ ᱢᱮᱱ ᱠᱟᱛᱮ ᱥᱟᱱᱟᱢ ᱠᱚᱴᱷᱮ ᱱᱮᱦᱚᱨ ᱥᱟᱶᱛᱮ ᱟᱨᱫᱟᱥ ᱤᱧ ᱫᱚᱦᱚᱭᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱳᱰᱤᱥᱟ ᱯᱚᱱᱚᱛ ᱨᱮ ᱟᱹᱫᱤᱵᱟᱹᱥᱤ ᱠᱚᱣᱟᱜ ᱯᱟᱨᱚᱢᱯᱚᱨᱤᱠᱚ ᱵᱤᱪᱟᱹᱨ ᱵᱮᱵᱚᱥᱛᱷᱟ, ᱢᱟᱹᱡᱷᱤ ᱯᱟᱨᱜᱟᱱᱟ, ᱢᱟᱱᱠᱤ, ᱢᱩᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱯᱟᱨᱚᱢᱯᱚᱨᱤᱠᱚ ᱢᱩᱠᱷᱤᱭᱟᱹ ᱠᱚ ᱳᱰᱤᱥᱟ ᱯᱚᱱᱚᱛ ᱥᱚᱨᱠᱟᱨ ᱥᱚᱛᱚᱱᱛᱨᱚ ᱵᱷᱚᱛᱟ ᱮᱢᱟ ᱠᱚᱢᱟ, ᱥᱟᱱᱛᱟᱲᱤ, ᱦᱚ, ᱢᱩᱱᱰᱟᱹᱨᱤ ᱯᱟᱹᱨᱥᱤ ᱳᱰᱤᱥᱟ ᱯᱚᱱᱚᱛ ᱨᱮ ᱫᱚᱥᱟᱨ ᱨᱟᱡᱽ ᱯᱟᱹᱨᱥᱤ ᱨᱮᱭᱟᱜ ᱢᱟᱹᱱ ᱮ ᱮᱢ ᱢᱟ, ᱮᱢᱯᱤᱥᱤ ᱥᱚᱭᱚᱝ ᱥᱟᱥᱤᱛᱚ ᱢᱚᱦᱟᱵᱤᱫᱽᱫᱟᱞᱚᱭ ᱟᱨ ᱥᱨᱤᱨᱟᱢᱪᱚᱸᱫᱽᱨᱚ ᱵᱷᱚᱸᱡᱽᱫᱮᱣ ᱵᱤᱥᱥᱚᱵᱤᱫᱽᱫᱟᱞᱚᱭ ᱨᱮ ᱥᱟᱱᱛᱟᱲᱤ ᱯᱟᱹᱨᱥᱤ ᱞᱟᱹᱜᱤᱫ ᱛᱮ ᱱᱤᱭᱚᱢᱤᱛᱚ ᱚᱫᱽᱫᱷᱟᱯᱚᱠ ᱯᱚᱫᱚᱭ ᱥᱤᱨᱡᱟᱹᱣ ᱢᱟ, ᱥᱟᱶᱛᱮ 2007 ᱥᱟᱞ ᱨᱮᱠᱚ ᱵᱟᱦᱟᱞ ᱟᱠᱟᱱ 100 ᱚᱞᱪᱤᱠᱤ ᱠᱚᱢᱭᱩᱱᱤᱴᱤ ᱢᱳᱵᱤᱞᱟᱭᱡᱟᱨ ᱴᱤᱪᱟᱨ ᱟᱨ 2009 ᱥᱟᱞ ᱨᱮᱠᱚ ᱵᱟᱦᱟᱞ ᱟᱠᱟᱱ 20 ᱢᱩᱱᱰᱟᱹᱨᱤ ᱢᱟᱪᱮᱛ ᱠᱚ ᱳᱰᱤᱥᱟ ᱯᱚᱱᱚᱛ ᱥᱚᱨᱠᱟᱨ ᱮ ᱨᱮᱜᱩᱞᱟᱨ ᱠᱚᱢᱟ᱾ ᱱᱚᱣᱟ ᱫᱟᱹᱵᱤ ᱤᱫᱤ ᱠᱟᱛᱮ ᱯᱚᱞᱚᱢᱮᱱ ᱢᱟᱨᱪ 2 ᱛᱟᱹᱨᱤᱠᱷ ᱠᱷᱚᱱ ᱛᱤᱨᱤᱝ ᱠᱷᱚᱱ ᱵᱷᱩᱵᱽᱱᱮᱥᱚᱨ ᱨᱟᱡᱽ ᱵᱷᱚᱵᱚᱱ ᱛᱮ ᱥᱟᱭᱠᱚᱞ ᱡᱟᱛᱨᱟ ᱞᱮ ᱮᱦᱚᱵ ᱞᱮᱜᱼᱟ ᱟᱨ 17 ᱫᱤᱱ ᱨᱮ ᱵᱷᱩᱵᱽᱱᱮᱥᱚᱨ ᱞᱮ ᱥᱮᱴᱮᱨ ᱞᱮᱱᱟ᱾ ᱵᱷᱩᱵᱽᱱᱮᱥᱚᱨ ᱨᱮ ᱥᱮᱴᱮᱨ ᱠᱟᱛᱮ 17 ᱫᱤᱱ ᱛᱟᱺᱜᱤ ᱛᱟᱭᱚᱢ ᱡᱟᱛᱨᱟ ᱨᱮᱱᱟᱜ 34 ᱫᱤᱱ ᱨᱮ ᱳᱰᱤᱥᱟ ᱨᱤᱱᱤᱡ ᱢᱚᱦᱟᱢᱚᱦᱤᱢ ᱨᱟᱡᱽᱡᱚᱯᱟᱞ ᱞᱮ ᱧᱟᱯᱟᱢ ᱞᱮᱫᱮᱭᱟ ᱟᱨ ᱧᱟᱯᱟᱢ ᱠᱟᱛᱮ ᱯᱩᱱ ᱫᱚᱯᱷᱟ ᱫᱟᱹᱵᱤ ᱥᱟᱠᱟᱢ ᱞᱮ ᱪᱟᱞ ᱟᱠᱟᱫᱮᱭᱟ᱾ ᱱᱚᱣᱟ ᱫᱟᱹᱵᱤ ᱤᱫᱤ ᱠᱟᱛᱮ ᱟᱹᱰᱤ ᱞᱚᱜᱚᱱ ᱵᱤᱪᱟᱹᱨ ᱛᱮ ᱟᱹᱜᱩᱭᱟᱭ ᱟᱨ ᱱᱚᱣᱟ ᱨᱮ ᱟᱵᱚᱨᱮᱱ ᱮᱢᱮᱞᱮ ᱠᱚ ᱟᱡ ᱜᱚᱲᱚ ᱠᱚ ᱮᱢᱟᱭ ᱢᱟ, ᱥᱟᱶᱛᱮ ᱟᱵᱚ ᱥᱟᱱᱟᱢ ᱦᱚᱲ ᱡᱩᱢᱤᱫ ᱵᱚᱱ ᱛᱟᱦᱮᱱ ᱢᱟ, ᱢᱤᱫ ᱛᱮᱵᱚᱱ ᱠᱟᱞᱠᱟᱞᱟᱜ ᱢᱟ, ᱡᱩᱢᱤᱫ ᱠᱟᱛᱮ ᱵᱚᱱ ᱠᱟᱞᱠᱟᱞᱟᱜ ᱢᱟ᱾ ᱢᱤᱫᱴᱤᱡ ᱢᱚᱦᱟ ᱥᱚᱝᱜᱨᱟᱢ ᱨᱮᱱᱟᱜ ᱦᱚᱸ ᱞᱟᱹᱠᱛᱤ ᱠᱟᱱᱟ᱾ ᱟᱹᱠᱤᱱ ᱟᱹᱰᱤ ᱞᱚᱜᱚᱱ ᱱᱚᱣᱟ ᱫᱟᱹᱵᱤ ᱠᱚᱠᱤᱱ ᱯᱩᱨᱚᱱᱟ ᱢᱮᱱᱛᱮ ᱟᱞᱮ ᱠᱚ ᱠᱟᱛᱷᱟ ᱠᱤᱱ ᱮᱢ ᱟᱠᱟᱫ ᱞᱮᱭᱟ᱾ ᱟᱨ ᱛᱮᱦᱮᱧᱟᱜ ᱫᱤᱱ ᱨᱮ ᱥᱟᱱᱟᱢ ᱦᱚᱲ ᱴᱷᱮᱱ ᱤᱧ ᱱᱤᱱᱟᱹᱜ ᱱᱮᱦᱚᱨ ᱥᱟᱶᱛᱮ ᱟᱨᱫᱟᱥ ᱤᱧ ᱫᱚᱦᱚᱭᱟ, ᱥᱟᱱᱟᱢ ᱦᱚᱲ ᱡᱩᱢᱤᱫ ᱵᱚᱱ ᱛᱟᱦᱮᱱ ᱢᱟ᱾ ᱡᱩᱢᱤᱫ ᱫᱟᱲᱮ ᱫᱚ ᱢᱟᱨᱟᱝ ᱫᱟᱲᱮ ᱠᱟᱱᱟ᱾ ᱟᱨ ᱱᱚᱣᱟ ᱥᱟᱭᱠᱚᱞ ᱡᱟᱛᱨᱟ ᱨᱮ ᱡᱟᱦᱟᱸᱭ ᱠᱚ ᱜᱚᱲᱚ ᱠᱚ ᱮᱢ ᱟᱠᱟᱫᱼᱟ, ᱟᱯᱮ ᱠᱚᱣᱟᱜ ᱜᱚᱲᱚ, ᱡᱟᱦᱟᱸ ᱛᱤᱱᱟᱹᱜ ᱜᱚᱲᱚ ᱯᱮ ᱮᱢ ᱟᱠᱟᱫᱼᱟ, ᱟᱯᱮ ᱠᱚᱣᱟᱜ ᱜᱚᱲᱚ ᱤᱫᱤ ᱠᱟᱛᱮᱫ ᱜᱮ ᱛᱮᱦᱮᱧ ᱤᱧ ᱱᱚᱣᱟ ᱥᱟᱭᱠᱚᱞ ᱡᱟᱛᱨᱟ ᱥᱚᱯᱷᱚᱞ ᱟᱠᱟᱱ ᱛᱤᱧᱟ ᱟᱨ ᱤᱧᱟᱹᱜ ᱫᱟᱹᱵᱤ ᱨᱟᱡᱽᱡᱚᱯᱟᱞ ᱴᱷᱮᱱᱤᱧ ᱫᱚᱦᱚ ᱫᱟᱲᱮ ᱟᱠᱟᱫᱼᱟ᱾ ᱚᱱᱟ ᱠᱷᱟᱹᱛᱤᱨ ᱟᱯᱮ ᱠᱚ ᱟᱹᱰᱤ ᱟᱭᱢᱟ ᱥᱟᱨᱦᱟᱣ ᱥᱟᱶᱛᱮ ᱡᱚᱦᱟᱨ᱾